ᱣᱟᱴᱥᱟᱯ ᱜᱟᱭᱥ, ᱪᱮᱫ ᱞᱮᱠᱟ ᱢᱮᱱᱟᱜ ᱯᱮᱭᱟ? ᱟᱥᱟ ᱫᱚ ᱟᱹᱰᱤ ᱱᱟᱯᱟᱭ ᱟᱨ ᱟᱹᱰᱤ ᱵᱮᱥ ᱜᱮ, ᱟᱯᱮ ᱦᱚᱸ ᱱᱟᱯᱟᱭ ᱜᱮ ᱢᱮᱱᱟᱜ ᱯᱮᱭᱟ᱾ ᱛᱚ ᱵᱚᱭᱦᱟ ᱠᱚ, ᱱᱤᱛᱚᱜ ᱤᱭᱩᱴᱩᱵᱽ ᱨᱮ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱢᱤᱫᱴᱮᱱ ᱟᱭᱳ ᱦᱚᱲ ᱞᱟᱹᱭ ᱫᱟᱭ ᱡᱮ ᱟᱡ ᱥᱟᱞᱟᱜ ᱚᱱᱠᱟ ᱜᱷᱚᱴᱚᱱᱟ ᱜᱷᱚᱴᱟᱣ ᱠᱟᱱᱟ᱾ ᱚᱱᱟ ᱵᱷᱤᱰᱤᱭᱳ ᱤᱭᱩᱴᱩᱵᱽ ᱨᱮ ᱟᱯᱞᱳᱰ ᱠᱟᱫᱟ ᱠᱚ, ᱟᱨ ᱚᱱᱟ ᱟᱭᱳ ᱦᱚᱲᱟᱜ ᱚᱱᱟ ᱵᱷᱤᱰᱤᱭᱳ ᱨᱮ ᱩᱱᱤ ᱵᱟᱝᱢᱟ ᱞᱟᱹᱭ ᱦᱚᱪᱚᱭᱮᱫᱟᱭ, ᱡᱟᱦᱟᱸᱭ ᱜᱚᱡ ᱟᱠᱟᱫᱮᱭᱟ ᱠᱚ, ᱩᱱᱤ ᱢᱤᱫᱴᱮᱱ ᱜᱚᱡ ᱟᱠᱟᱫᱮᱭᱟ ᱠᱚ, ᱚᱱᱟ ᱥᱟᱶᱛᱮ ᱟᱨᱚ ᱡᱩᱫᱤ ᱛᱟᱦᱮᱱᱟᱠᱚ, ᱟᱨᱚ ᱦᱚᱸ ᱜᱚᱡ ᱠᱚᱣᱟ ᱠᱚ᱾ ᱚᱱᱮ ᱚᱱᱠᱟᱱᱟᱜ ᱢᱤᱫᱴᱮᱱ ᱵᱷᱤᱰᱤᱭᱳ, ᱢᱤᱫᱴᱮᱱ ᱵᱷᱟᱭᱨᱟᱞ ᱠᱞᱤᱯ ᱵᱷᱟᱭᱨᱟᱞᱚᱜ ᱠᱟᱱᱟ ᱟᱹᱰᱤ ᱡᱟᱹᱥᱛᱤ᱾ ᱚᱱᱟ ᱡᱟᱹᱥᱛᱤ ᱚᱲᱮᱡ ᱯᱟᱲᱟᱜ ᱜᱮ ᱥᱮᱱᱚᱜ ᱠᱟᱱᱟ᱾ ᱚᱱᱟ ᱵᱟᱝ ᱵᱟᱹᱲᱤᱡ, ᱚᱠᱟ ᱨᱮᱱᱟᱜ ᱠᱟᱱᱟ? ᱡᱟᱦᱟᱸᱭ ᱠᱚ ᱨᱟᱠᱟᱵ ᱞᱮᱜᱼᱟ ᱠᱚ, ᱭᱟ ᱠᱚᱢ ᱥᱮ ᱠᱚᱢ ᱟᱯᱮ ᱚᱠᱟ ᱯᱞᱮᱥ ᱨᱮᱱᱟᱜ ᱠᱟᱱᱟ, ᱚᱠᱟ ᱡᱟᱭᱜᱟ ᱨᱮᱱᱟᱜ ᱠᱟᱱᱟ, ᱱᱚᱰᱮ ᱜᱮ ᱛᱚ ᱠᱩᱞᱤ ᱠᱟᱛᱮᱫ ᱠᱤᱝᱵᱟ ᱟᱯᱮ ᱮᱰᱤᱴᱤᱝ ᱠᱟᱛᱮᱫ ᱛᱚ ᱟᱲᱟᱜ ᱫᱟᱲᱮ ᱠᱟᱜ ᱯᱮ᱾ ᱮᱢᱚᱱ ᱵᱷᱟᱵᱛᱮ ᱟᱲᱟᱜ ᱠᱟᱫᱟ ᱯᱮ, ᱡᱟᱦᱟᱸᱭ ᱡᱩᱫᱤ ᱵᱟᱰᱟᱭ ᱥᱟᱱᱟ ᱠᱚᱣᱟ ᱡᱮ ᱚᱱᱟ ᱫᱚ ᱚᱠᱟ ᱡᱟᱭᱜᱟ ᱨᱮ ᱜᱷᱚᱴᱚᱱᱟ ᱚᱱᱠᱟ ᱜᱷᱚᱴᱟᱣ ᱠᱟᱱᱟ, ᱚᱱᱟ ᱨᱮᱱᱟᱜ ᱢᱟᱱᱮ ᱮᱱᱥᱟᱨ ᱵᱟᱠᱚ ᱧᱟᱢ ᱠᱟᱱᱟ᱾ ᱛᱤᱱ ᱵᱷᱳᱨ ᱟᱯᱮ ᱡᱩᱫᱤ ᱞᱟᱹᱭ ᱟᱠᱚᱣᱟ ᱯᱮ ᱡᱮ ᱵᱟᱝᱟ ᱱᱚᱣᱟ ᱫᱚ ᱱᱚᱣᱟ ᱥᱴᱮᱴ ᱨᱮᱱᱟᱜ ᱠᱟᱱᱟ ᱥᱮ ᱩᱢᱩᱠ ᱥᱴᱮᱴ ᱨᱮᱱᱟᱜ ᱠᱟᱱᱟ, ᱛᱟᱦᱚᱞᱮ ᱚᱱᱟ ᱵᱩᱡᱽ ᱫᱟᱲᱮᱭᱟᱜᱼᱟ ᱠᱚ᱾ ᱤᱱᱟᱹᱜ ᱦᱚᱸ ᱵᱩᱡᱷᱟᱹᱣ ᱛᱮ ᱚᱥᱩᱵᱤᱫᱷᱟᱜ ᱠᱟᱱᱟ᱾ ᱛᱚᱵᱮ ᱦᱮᱸ, ᱚᱱᱟ ᱵᱷᱤᱰᱤᱭᱳ ᱩᱱᱟᱹᱜ ᱡᱟᱹᱥᱛᱤ ᱵᱷᱟᱭᱨᱟᱞ ᱠᱟᱱᱟ ᱡᱮ ᱡᱟᱦᱟᱸᱭ ᱜᱮ ᱡᱟᱦᱟᱸᱭ ᱚᱱᱟ ᱵᱷᱤᱰᱤᱭᱳ ᱡᱚᱠᱷᱚᱱ ᱧᱮᱞ ᱟᱠᱚ, ᱧᱮᱞ ᱞᱮᱠᱷᱟᱱ ᱜᱮ ᱵᱩᱡᱽ ᱫᱟᱲᱮᱭᱟᱜᱼᱟ ᱠᱚ, ᱵᱟᱝᱟ ᱱᱚᱣᱟ ᱢᱟ ᱩᱢᱩᱠ ᱡᱟᱭᱜᱟ ᱨᱮᱱᱟᱜ ᱵᱷᱤᱰᱤᱭᱳ ᱠᱟᱱᱟ, ᱵᱟᱝᱟ ᱦᱟᱱᱟ ᱡᱟᱭᱜᱟ ᱨᱮᱱᱟᱜ ᱠᱟᱱᱟ, ᱧᱮᱞ ᱞᱮᱠᱷᱟᱱ ᱜᱮ ᱵᱩᱡᱽ ᱫᱟᱲᱮᱭᱟᱜᱼᱟ ᱠᱚ᱾ ᱛᱚᱵᱮ ᱤᱭᱩᱴᱩᱵᱽ ᱨᱮ ᱡᱟᱦᱟᱱ ᱡᱤᱱᱤᱥ ᱜᱮ ᱵᱷᱟᱭᱨᱟᱞ, ᱱᱚᱣᱟ ᱵᱷᱟᱭᱨᱟᱞ ᱛᱟᱭᱱᱚᱢ ᱨᱮᱫᱚ ᱦᱚᱲᱟᱜ ᱜᱮ ᱤᱡᱟᱹ ᱛᱟᱦᱮᱱᱟ, ᱦᱚᱲ ᱛᱤᱱᱟᱹᱜ ᱠᱩᱥᱤᱭᱟᱜ ᱠᱚ ᱚᱱᱟ ᱪᱮᱛᱟᱱ ᱨᱮᱜᱮ ᱰᱤᱯᱮᱱᱰᱟᱭ᱾ ᱛᱚ ᱚᱱᱠᱟ ᱜᱮ ᱚᱱᱟ ᱵᱷᱤᱰᱤᱭᱳ ᱥᱟᱞᱟᱜ ᱜᱷᱚᱴᱚᱱᱟ ᱜᱷᱚᱴᱟᱣ ᱠᱟᱱᱟ, ᱚᱱᱟ ᱵᱷᱤᱰᱤᱭᱳ ᱨᱮ ᱡᱟᱹᱥᱛᱤ ᱦᱚᱲ ᱠᱚ ᱠᱩᱥᱤᱭᱟᱜ ᱠᱟᱱᱟ ᱠᱚ, ᱥᱮ ᱚᱱᱟ ᱡᱟᱹᱥᱛᱤ ᱵᱷᱤᱰᱤᱭᱳ ᱨᱮ ᱪᱮᱫ ᱢᱮᱱᱟᱜᱼᱟ, ᱪᱮᱫ ᱠᱚᱱᱴᱮᱱᱴ ᱢᱮᱱᱟᱜᱼᱟ, ᱟᱨ ᱪᱮᱫ ᱠᱚᱱᱴᱮᱱᱴ ᱦᱮᱱᱟᱜ ᱠᱷᱟᱹᱛᱤᱨ ᱛᱮ ᱩᱱᱟᱹᱜ ᱡᱟᱹᱥᱛᱤ ᱵᱷᱟᱭᱨᱟᱞ᱾ ᱵᱷᱤᱰᱤᱭᱳᱴᱟ ᱵᱮᱥᱤ ᱵᱟᱝ, ᱢᱤᱫ ᱥᱚᱯᱛᱟ, 2 ᱥᱚᱯᱛᱟ, ᱯᱨᱟᱭ ᱢᱤᱫ ᱢᱟᱥ ᱜᱟᱱ ᱦᱩᱭᱩᱜ ᱠᱟᱱᱟ, ᱠᱤ 21-22 ᱫᱤᱱ ᱱᱚᱝᱠᱟ ᱥᱟᱢᱛᱷᱤᱝ ᱦᱩᱭᱩᱜ, ᱥᱟᱢ ᱱᱚᱝᱠᱟ ᱦᱩᱭᱩᱜ ᱠᱟᱱᱟ᱾ ᱚᱱᱟ ᱵᱷᱤᱰᱤᱭᱳ ᱩᱱᱟᱹᱜ ᱡᱟᱹᱥᱛᱤ ᱵᱷᱟᱭᱨᱟᱞ ᱠᱟᱱᱟ, ᱤᱧ ᱦᱚᱸ ᱵᱟᱝ ᱥᱳᱪ ᱫᱟᱲᱮ ᱠᱟᱫᱟ᱾ ᱛᱚᱵᱮ ᱚᱱᱟ ᱵᱷᱤᱰᱤᱭᱳ ᱨᱮᱱᱟᱜ ᱚᱠᱟ ᱨᱮᱱᱟᱜ ᱵᱷᱤᱰᱤᱭᱳ ᱠᱟᱱᱟ, ᱚᱱᱟᱜᱮ ᱤᱧ ᱦᱚᱸ ᱮᱠᱷᱚᱱᱳ ᱯᱟᱸᱡᱟ ᱛᱮ ᱵᱟᱝ ᱫᱤᱥᱟᱹ ᱫᱟᱲᱮ ᱠᱟᱫᱟ᱾ ᱱᱚᱣᱟ ᱠᱷᱟᱹᱛᱤᱨ ᱛᱮ ᱤᱧᱟᱹᱜ ᱱᱚᱣᱟ ᱵᱷᱤᱰᱤᱭᱳ ᱨᱮᱧ ᱫᱮᱠᱷᱟᱣ ᱟᱯᱮ ᱠᱟᱱᱟ᱾ ᱚᱱᱟ ᱵᱷᱤᱰᱤᱭᱳ ᱠᱞᱤᱯ ᱡᱟᱦᱟᱸᱭ ᱡᱩᱫᱤ ᱵᱟᱝ ᱯᱮ ᱧᱮᱞ ᱠᱟᱫᱟ ᱯᱮ, ᱛᱟᱦᱚᱞᱮ ᱚᱱᱟ ᱵᱷᱤᱰᱤᱭᱳ ᱨᱮ ᱯᱩᱨᱟᱹ ᱚᱱᱟ ᱵᱷᱤᱰᱤᱭᱳ ᱴᱟᱜ ᱦᱮᱱᱟᱜᱼᱟ᱾ ᱚᱱᱟ ᱵᱷᱤᱰᱤᱭᱳ ᱨᱮᱜᱮ ᱟᱯᱮ ᱵᱩᱡᱽ ᱫᱟᱲᱮᱭᱟᱜᱼᱟ ᱯᱮ᱾ ᱚᱱᱟ ᱵᱷᱤᱰᱤᱭᱳ ᱧᱮᱞ ᱞᱮᱠᱷᱟᱱ, ᱟᱥᱟᱭ ᱫᱟᱹᱧ ᱯᱟᱞᱮᱫ ᱟᱯᱮ ᱢᱟᱲᱟᱝ ᱨᱮ ᱧᱮᱞ ᱠᱟᱫᱟ ᱯᱮ, ᱧᱮᱞ ᱠᱟᱜ ᱨᱮᱦᱚᱸ ᱯᱮ, ᱚᱱᱟ ᱵᱷᱤᱰᱤᱭᱳ ᱨᱮ ᱧᱮᱞ ᱞᱮᱠᱷᱟᱱ ᱜᱮ ᱵᱩᱡᱽ ᱫᱟᱲᱮᱭᱟᱜᱼᱟ ᱯᱮ ᱡᱮ ᱚᱠᱟ ᱨᱮᱱᱟᱜ ᱵᱷᱤᱰᱤᱭᱳ ᱠᱞᱤᱯ ᱠᱟᱱᱟ᱾ ᱟᱨ ᱡᱟᱦᱟᱸᱭ ᱡᱩᱫᱤ ᱱᱚᱣᱟ ᱵᱷᱤᱰᱤᱭᱳ ᱴᱟᱜ ᱧᱮᱞᱮᱫᱼᱟ ᱯᱮ, ᱟᱯᱮ ᱧᱮᱞ ᱞᱮᱠᱷᱟᱱ ᱟᱯᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱯᱮ ᱡᱮ ᱚᱠᱟ ᱨᱮᱱᱟᱜ ᱵᱷᱤᱰᱤᱭᱳ ᱠᱟᱱᱟ, ᱤᱱᱠᱟᱹ ᱜᱷᱚᱴᱚᱱᱟ ᱜᱷᱚᱴᱟᱣ ᱠᱟᱱᱟ᱾ ᱱᱚᱣᱟ ᱫᱚ ᱟᱹᱰᱤ ᱵᱟᱹᱲᱤᱡᱟᱜ ᱜᱮ ᱤᱧ ᱦᱚᱸᱧ ᱢᱚᱱᱮᱭᱟ᱾ ᱛᱚ ᱤᱱᱠᱟᱹ ᱡᱟᱛᱮ ᱟᱞᱚ ᱦᱩᱭᱩᱜ ᱢᱟ, ᱥᱮ ᱤᱱᱠᱟᱹ ᱪᱮᱫ ᱠᱷᱟᱹᱛᱤᱨ ᱛᱮ ᱦᱩᱭ ᱠᱟᱱᱟ, ᱚᱱᱟ ᱮᱠᱷᱚᱱᱳ ᱵᱟᱝ ᱯᱟᱸᱡᱟ ᱫᱟᱲᱮ ᱠᱟᱫᱟ᱾ ᱱᱚᱣᱟ ᱠᱷᱟᱹᱛᱤᱨ ᱛᱮ ᱦᱚᱭᱛᱳ ᱦᱚᱲ ᱠᱚ ᱫᱩᱲᱩᱵ ᱡᱟᱣᱨᱟ ᱟᱠᱟᱱᱟ ᱠᱚ, ᱯᱟᱞᱮ ᱱᱚᱣᱟ ᱨᱮᱱᱟᱜ ᱥᱚᱞᱤᱭᱩᱥᱚᱱ ᱩᱰᱩᱠ ᱠᱟᱫᱟ ᱠᱚ, ᱚᱱᱟ ᱪᱮᱫ ᱦᱩᱭ ᱠᱟᱱᱟ, ᱪᱮᱫ ᱜᱷᱚᱴᱚᱱᱟ ᱜᱷᱚᱴᱟᱣ ᱠᱟᱱᱟ, ᱪᱮᱫ ᱠᱷᱟᱹᱛᱤᱨ ᱛᱮ ᱦᱩᱭᱱᱟ, ᱟᱨ ᱱᱚᱣᱟ ᱨᱮᱱᱟᱜ ᱥᱚᱞᱤᱭᱩᱥᱚᱱ ᱪᱮᱫᱟᱜ ᱱᱚᱝᱠᱟ ᱜᱷᱚᱴᱚᱱᱟ ᱜᱷᱚᱴᱟᱣ ᱠᱟᱱᱟ, ᱱᱚᱣᱟ ᱨᱮᱱᱟᱜ ᱠᱳᱱᱳ ᱠᱮᱥ FIR ᱵᱚᱞᱚ ᱡᱟᱦᱟᱱᱟᱜ, ᱢᱟᱱᱮ ᱪᱮᱫ ᱠᱚ ᱨᱟᱭ ᱦᱟᱛᱟᱣ ᱠᱟᱫᱟ ᱠᱚ ᱥᱮ ᱪᱮᱫ ᱵᱟᱝ, ᱚᱱᱟ ᱫᱚ ᱵᱟᱝ ᱵᱟᱰᱟᱭᱟ᱾ ᱱᱚᱣᱟ ᱫᱚ ᱚᱠᱟᱨᱮ ᱦᱩᱭ ᱠᱟᱱᱟ, ᱱᱚᱰᱮ ᱨᱮᱱ ᱦᱚᱲ ᱜᱮ ᱮᱠᱢᱟᱛᱨᱚ ᱞᱟᱹᱭ ᱫᱟᱲᱮᱭᱟᱜᱼᱟ ᱠᱚ, ᱠᱟᱨᱮᱠᱴ ᱤᱱᱯᱷᱚᱨᱢᱮᱥᱚᱱ ᱮᱢ ᱫᱟᱲᱮᱭᱟᱜᱼᱟ ᱠᱚ᱾ ᱛᱚ ᱵᱚᱭᱦᱟ ᱠᱚ, ᱟᱨ ᱡᱟᱹᱥᱛᱤ ᱠᱟᱛᱷᱟ ᱵᱟᱝ ᱤᱧ ᱞᱟᱹᱭᱟ, ᱛᱚ ᱚᱱᱟ ᱵᱷᱤᱰᱤᱭᱳ ᱠᱞᱤᱯ ᱵᱚ ᱧᱮᱞ ᱞᱮᱜᱮ᱾ ᱢᱟ ᱞᱟᱹᱭ ᱵᱤᱱ, ᱧᱩᱛᱩᱢ ᱞᱟᱹᱭ ᱵᱤᱱ᱾ ᱪᱷᱤᱛᱟᱹ ᱥᱚᱨᱮᱱ᱾ ᱦᱮᱸ᱾ ᱢᱟᱥᱮ ᱞᱟᱹᱭ ᱵᱤᱱ, ᱪᱮᱫ ᱠᱚ ᱪᱤᱠᱟᱹ ᱠᱟᱱᱟ ᱟᱹᱵᱤᱱ ᱥᱟᱞᱟᱜ ᱛᱮ? ᱪᱮᱫ ᱠᱚ ᱪᱤᱠᱟᱹ ᱠᱟᱱᱟ? ᱤᱧ ᱢᱟ ᱤᱱᱟᱹ ᱦᱤᱞᱳᱜ ᱢᱟᱠᱚ ᱱᱚᱰᱮ ᱠᱚ ᱥᱚᱲᱮᱭᱮᱜᱼᱟ, ᱦᱟᱺᱰᱤ ᱧᱩᱧ ᱦᱮᱡ ᱞᱮᱱᱟ, ᱦᱟᱺᱰᱤ ᱠᱚᱧ ᱧᱩ ᱤᱫᱤ ᱠᱮᱜᱼᱟ ᱟᱨ ᱥᱚᱲᱮ ᱫᱟᱠᱟ ᱠᱚᱧ ᱤᱫᱤ ᱠᱮᱜᱼᱟ, ᱮᱢᱟ ᱦᱟᱫᱮᱭᱟᱹᱧ, ᱡᱚᱢ ᱠᱮᱫ ᱛᱮᱞᱤᱧ ᱜᱤᱛᱤᱡ ᱮᱱᱟ᱾ ᱢᱮᱛᱟᱭ ᱠᱟᱹᱱᱟᱹᱧ, "ᱱᱮ ᱵᱟᱹᱵᱩ, ᱡᱚᱢ ᱢᱮ, ᱧᱩᱭ ᱢᱮ ᱟᱨ ᱜᱤᱛᱤᱡ ᱠᱚᱜ ᱢᱮ᱾" ᱤᱧ ᱢᱤᱫᱴᱟᱝ ᱚᱲᱟᱜ ᱨᱤᱧ ᱜᱤᱛᱤᱡ ᱮᱱᱟ, ᱟᱡ ᱢᱤᱫᱴᱟᱝ ᱚᱲᱟᱜ ᱨᱮ ᱜᱤᱛᱤᱡ ᱮᱱᱟᱭ᱾ ᱮᱱᱠᱷᱟᱱ ᱤᱧ ᱢᱟ ᱦᱟᱺᱰᱤᱧ ᱧᱩ ᱠᱟᱜ ᱠᱷᱟᱱᱤᱧ ᱡᱟᱹᱯᱤᱫ ᱟᱠᱟᱜᱼᱟ᱾ ᱟᱨ ᱩᱱᱠᱩ ᱫᱚ ᱠᱚ ᱱᱮᱭᱟᱣ ᱠᱟᱱᱟ ᱠᱚ, ᱪᱤᱠᱟᱹ ᱟᱠᱟᱱᱟ ᱠᱚ᱾ ᱮᱱᱠᱷᱟᱱ ᱩᱱᱤ ᱵᱟᱵᱞᱩ ᱫᱚ ᱯᱷᱳᱱᱟᱫ ᱠᱚᱣᱟᱭ, ᱦᱟᱸᱰᱮ ᱠᱷᱚᱱ ᱠᱚ ᱦᱮᱡ ᱮᱱᱟ ᱠᱚ, ᱯᱷᱳᱱ ᱠᱟᱛᱮ ᱠᱚ ᱦᱮᱡ ᱮᱱᱟ, ᱦᱟᱱᱟ ᱛᱮ ᱵᱩᱲᱦᱤ, ᱦᱩᱧᱟ ᱛᱮ ᱦᱟᱲᱟᱢ, ᱟᱡᱷᱱᱟᱨ ᱛᱮᱫ, ᱟᱨ ᱩᱱᱤ ᱪᱤᱞᱤ ᱠᱚ ᱢᱮᱛᱟᱭᱟ, ᱦᱚᱧᱦᱟᱨ ᱛᱮᱫ, ᱩᱱᱠᱩ ᱠᱚᱠᱚ ᱦᱮᱡ ᱮᱱᱟ᱾ ᱦᱮᱡ ᱮᱱ ᱛᱮᱠᱚ ᱪᱮᱫ ᱠᱚᱠᱚ ᱜᱟᱞᱢᱟᱨᱟᱣ ᱠᱮᱫ, ᱪᱮᱫ ᱠᱚ ᱵᱟᱝᱟ, ᱤᱧ ᱢᱟ ᱵᱟᱹᱧ ᱟᱛᱮᱱ ᱠᱟᱱᱟ᱾ ᱦᱮᱸ, ᱪᱮᱫ ᱠᱚᱠᱚ ᱜᱟᱞᱢᱟᱨᱟᱣ ᱠᱮᱫ, ᱪᱮᱫ ᱠᱚ ᱵᱟᱝᱟ, ᱤᱧ ᱢᱟᱧ ᱡᱟᱹᱯᱤᱫ ᱠᱮᱜᱼᱟ᱾ ᱮᱱᱠᱷᱟᱱ ᱤᱱᱟᱹᱜ ᱛᱮᱧ ᱡᱟᱹᱯᱤᱫ ᱠᱮᱫ ᱠᱷᱟᱱ ᱫᱚ ᱟᱫᱚ ᱛᱟᱭᱚᱢ ᱢᱟ ᱥᱤᱢ ᱨᱟᱜ ᱫᱚ ᱵᱟᱝ, ᱤᱭᱟᱹᱛᱮ 3 ᱵᱟᱡᱟ ᱥᱮ 4 ᱵᱟᱡᱟ ᱞᱮᱠᱟᱧ ᱮᱵᱷᱮᱱ ᱮᱱ ᱛᱤᱧ, ᱟᱫᱚᱧ ᱯᱟᱱᱛᱮ ᱵᱟᱲᱟᱭ ᱠᱟᱱᱟ ᱩᱱᱤ ᱜᱤᱫᱽᱨᱟᱹ᱾ ᱢᱮᱱᱮ, "ᱚᱠᱟᱭᱮᱱᱟᱭ ᱱᱩᱭ ᱜᱤᱫᱽᱨᱟᱹ ᱫᱚ, ᱵᱟᱹᱧ ᱧᱮᱞᱮ ᱠᱟᱱ ᱫᱚ?" ᱜᱚᱴᱟ ᱦᱟᱱᱮ ᱤᱭᱟᱹ ᱠᱚᱨᱮᱧ ᱯᱟᱱᱛᱮᱭᱮ ᱠᱟᱱᱟ, ᱵᱟᱲᱜᱮ ᱞᱟᱛᱟᱨ ᱠᱚᱨᱮ ᱜᱚᱴᱟᱧ ᱯᱟᱱᱛᱮ ᱤᱫᱤᱭᱮ ᱠᱟᱱᱟ, ᱦᱮᱸ, ᱵᱟᱹᱧ ᱧᱟᱢ ᱞᱮᱫᱮᱭᱟ᱾ ᱵᱟᱹᱧ ᱧᱟᱢ ᱞᱮᱫᱮ ᱠᱷᱟᱱ ᱫᱚ ᱟᱫᱚ ᱫᱚᱥᱟᱨ ᱦᱤᱞᱳᱜ ᱥᱮᱛᱟᱜ ᱠᱷᱟᱱ ᱫᱚ ᱦᱟᱹᱱᱤ ᱱᱟᱹᱭ ᱚᱲᱟᱜ ᱤᱧ ᱪᱟᱞᱟᱜ ᱠᱟᱱᱟ, ᱦᱟᱹᱱᱤ ᱴᱷᱮᱱᱤᱧ ᱪᱟᱞᱟᱜ ᱠᱟᱱᱟ, ᱱᱟᱹᱭ ᱴᱷᱮᱱᱤᱧ ᱪᱟᱞᱟᱜ ᱠᱟᱱᱟ, ᱠᱩᱞᱤ ᱵᱟᱲᱟᱭᱮᱫ ᱠᱚᱣᱟᱧ, "ᱚᱠᱟᱭᱮᱱᱟᱭ ᱱᱩᱭ ᱜᱤᱫᱽᱨᱟᱹ ᱫᱚ? ᱮᱠᱫᱚᱢ ᱵᱟᱹᱧ ᱧᱮᱞᱮ ᱠᱟᱱ ᱫᱚ?" ᱮᱱᱠᱷᱟᱱ ᱫᱚ ᱛᱟᱭᱚᱢ ᱩᱱᱤ ᱡᱟᱦᱟᱸᱭ ᱤᱭᱟᱹ ᱦᱟᱸᱜ ᱠᱚ ᱜᱚᱴᱟ ᱯᱟᱱᱛᱮ ᱠᱟᱛᱮ ᱟᱫᱚ ᱠᱚ ᱢᱤᱛᱟᱹᱧ ᱠᱟᱱᱟ, "ᱜᱤᱫᱽᱨᱟᱹ ᱵᱟᱢ ᱧᱟᱢ ᱠᱟᱫᱮᱭᱟ?" "ᱵᱟᱹᱧ ᱧᱟᱢ ᱠᱟᱫᱮᱭᱟ, ᱩᱱᱤ ᱫᱷᱟᱲᱟ ᱵᱩᱲᱦᱤ ᱴᱷᱮᱱᱮ ᱦᱮᱡ ᱞᱮᱱᱟ, ᱩᱱᱤ ᱢᱮᱱᱮᱫᱼᱟ ᱵᱟᱹᱧ ᱧᱟᱢ ᱠᱟᱫᱮᱭᱟ᱾" ᱢᱮᱱᱟ, "ᱫᱮᱥᱮ ᱞᱟᱝ ᱯᱷᱳᱱᱟ ᱛᱟᱦᱞᱮ᱾" ᱟᱫᱚ ᱞᱤᱧ ᱯᱷᱳᱱ ᱠᱮᱜᱼᱟ᱾ ᱯᱷᱳᱱ ᱠᱮᱫ ᱠᱷᱟᱱ ᱚᱱᱟ ᱯᱷᱳᱱ ᱢᱟ ᱥᱟᱰᱮᱭᱮᱱᱟ, ᱨᱤᱱᱩᱜ ᱠᱟᱱᱟ᱾ ᱟᱨ ᱱᱟᱛᱮ ᱢᱮᱱᱮ ᱦᱮᱱᱟ, ᱯᱷᱳᱱ ᱢᱟ ᱨᱤᱱᱩᱜ ᱠᱟᱱ ᱫᱚ, ᱟᱨ ᱦᱚᱲ ᱫᱚᱭ ᱚᱠᱟᱭᱮᱱᱟ ᱛᱟᱦᱞᱮ? ᱢᱮᱱᱟ, ᱨᱤᱥᱤᱵᱷ ᱜᱮ ᱵᱟᱭ ᱨᱤᱥᱤᱵᱷᱮᱜᱼᱟ, ᱞᱟᱹᱭᱮᱜᱼᱟᱭ᱾ ᱨᱤᱥᱤᱵᱷ ᱜᱮ ᱵᱟᱭ ᱨᱤᱥᱤᱵᱷᱮᱜᱼᱟ᱾ ᱮᱱᱠᱷᱟᱱ ᱫᱚᱧ ᱢᱮᱱᱟ, ᱛᱟᱦᱞᱮ ᱚᱠᱟᱭᱮᱱᱟ ᱛᱟᱦᱞᱮ ᱦᱚᱲ ᱫᱚ, ᱦᱮᱸ? ᱨᱤᱥᱤᱵᱷ ᱜᱮ ᱵᱟᱭ ᱨᱤᱥᱤᱵᱷᱮᱫ ᱠᱟᱱ, ᱚᱱᱠᱟᱭᱮᱫ ᱟᱹᱧ, ᱦᱮᱸ? ᱮᱱᱠᱷᱟᱱ ᱟᱫᱚ ᱦᱮᱡ ᱠᱟᱛᱮᱫ ᱪᱟᱞᱟᱣ ᱮᱱᱟᱹᱧ, ᱜᱚᱴᱟᱧ ᱯᱟᱱᱛᱮ ᱵᱟᱲᱟ ᱠᱮᱫᱮ ᱛᱮ, ᱯᱟᱱᱛᱮ ᱵᱟᱲᱟ ᱠᱟᱛᱮᱫ ᱫᱚ ᱟᱫᱚᱧ ᱦᱚᱲ ᱠᱚᱧ ᱠᱩᱞᱤ ᱵᱟᱲᱟᱭᱮᱫ ᱠᱚᱣᱟ, "ᱟᱞᱮᱭᱤᱡ ᱜᱤᱫᱽᱨᱟᱹ ᱯᱮ ᱧᱮᱞ ᱟᱠᱟᱫᱮᱭᱟ?" ᱢᱮᱱᱟ, "ᱟᱞᱮ ᱫᱚ ᱵᱟᱞᱮ ᱧᱮᱞ ᱟᱠᱟᱫᱮᱭᱟ᱾" ᱚᱠᱚᱭ ᱫᱟᱜ ᱥᱮᱱ ᱡᱚᱝᱮ ᱪᱟᱞᱟᱣ ᱮᱱᱟᱭ, ᱚᱱᱛᱮ ᱪᱟᱞᱟᱣ ᱮᱱᱛᱮ ᱞᱟᱹᱭᱮᱫᱼᱟ ᱠᱚ, ᱚᱠᱟ ᱨᱮᱡᱤᱡ ᱦᱚᱲ ᱪᱚᱠᱚ ᱯᱟᱹᱥᱤ ᱠᱟᱫᱮᱭᱟ ᱦᱟᱸᱰᱮ, ᱧᱮᱞ ᱟᱠᱟᱫᱮᱭᱟᱞᱮ᱾ ᱮᱱᱠᱷᱟᱱ ᱚᱱᱠᱟᱧ ᱟᱸᱡᱚᱢ ᱵᱟᱲᱟ ᱠᱮᱫ ᱠᱷᱟᱱ ᱫᱚ ᱤᱧ ᱢᱟ ᱢᱚᱱᱮ ᱠᱚᱢᱟ ᱫᱷᱩᱣᱟᱹᱥ ᱮᱱ ᱛᱤᱧᱟ᱾ ᱮᱱᱠᱷᱟᱱ ᱛᱟᱭᱚᱢ ᱢᱟᱧ ᱢᱮᱱᱟ, ᱦᱮᱱᱟ ᱟᱵᱚᱭᱤᱡ ᱜᱮ ᱵᱟᱹᱪᱩᱜ ᱫᱚ, ᱟᱫᱚ ᱚᱠᱟᱭᱮᱱᱟᱭ ᱜᱤᱫᱽᱨᱟᱹ ᱥᱮ ᱩᱱᱤ ᱜᱮᱠᱚ ᱯᱟᱹᱥᱤ ᱠᱟᱫᱮ ᱚᱱᱠᱟ ᱜᱮ᱾ ᱤᱭᱟᱹ ᱠᱟᱛᱮ ᱛᱟᱭᱚᱢ ᱠᱚ ᱪᱟᱞᱟᱣ ᱮᱱᱟ ᱠᱚ, ᱧᱮᱞ ᱟᱹᱜᱩ ᱠᱮᱫᱮᱭᱟ ᱠᱚ᱾ ᱟᱞᱮᱭᱤᱡ ᱦᱚᱯᱚᱱ ᱜᱤᱫᱽᱨᱟᱹᱭ ᱪᱟᱞᱟᱣ ᱮᱱᱟᱭ, ᱩᱱᱤ ᱪᱮᱛᱚᱱ ᱪᱟᱞᱟᱣ ᱮᱱᱛᱮ ᱢᱮᱱᱟᱭ, "ᱮᱭᱳ, ᱟᱵᱚᱭᱤᱡ ᱫᱟᱫᱟ ᱠᱟᱱ ᱜᱮᱭᱟᱭ", ᱨᱟᱜ ᱠᱟᱛᱮ ᱦᱮᱡ ᱮᱱᱟ ᱩᱱ ᱡᱚᱠᱷᱚᱱ᱾ ᱮᱱᱠᱷᱟᱱ ᱤᱧ ᱢᱟᱧ ᱨᱟᱜ ᱠᱮᱫ ᱠᱷᱟᱱ ᱫᱚ ᱩᱱᱤ ᱤᱭᱟᱹ ᱫᱚ ᱵᱟᱠᱚ ᱛᱟᱦᱮᱸ ᱠᱟᱱᱟ, ᱩᱱᱠᱩ ᱦᱟᱱᱟᱛᱮ ᱵᱩᱲᱦᱤ, ᱦᱩᱧᱟᱛᱮ ᱦᱟᱲᱟᱢ ᱟᱨ ᱩᱱᱤ ᱵᱟᱹᱵᱞᱩ ᱵᱟᱹᱵᱩ, ᱩᱱᱠᱩ ᱫᱚ ᱥᱚᱠᱛᱚ ᱠᱚ ᱫᱟᱹᱲ ᱠᱮᱜᱼᱟ, ᱮᱠᱫᱚᱢ ᱚᱱᱟ ᱡᱟᱨᱟ ᱜᱷᱩᱴᱩ ᱥᱮᱫ ᱛᱮᱠᱚ ᱫᱟᱹᱲ ᱠᱮᱜᱼᱟ᱾ ᱫᱟᱹᱲ ᱠᱮᱫ ᱠᱷᱟᱱ ᱠᱚ, ᱟᱫᱚᱧ ᱢᱮᱱᱟ, "ᱪᱮᱫ ᱪᱤᱠᱟᱹ ᱠᱚ ᱫᱟᱹᱲᱮᱜᱼᱟ, ᱦᱮᱸ? ᱫᱳᱥ ᱵᱟᱠᱚ ᱫᱳᱥ ᱟᱠᱟᱫ, ᱪᱮᱫᱟᱜ ᱠᱚ ᱫᱟᱹᱲᱟ?" ᱦᱮᱸ? ᱢᱮᱱᱮᱫ, ᱪᱮᱫᱟᱜ ᱠᱚ ᱫᱟᱹᱲᱟ? ᱦᱮᱸ? ᱛᱮᱦᱮᱧ ᱜᱟᱯᱟ ᱪᱮᱫ ᱠᱚ ᱞᱟᱹᱭᱮᱫᱼᱟ? ᱛᱮᱦᱮᱧ ᱜᱟᱯᱟ ᱠᱚ ᱞᱟᱹᱭᱮᱫ ᱜᱮᱭᱟ᱾ ᱚᱱᱟ ᱵᱟᱹᱵᱞᱩ ᱵᱟᱹᱵᱩ ᱤᱭᱟᱹ ᱦᱮᱡ ᱞᱮᱱᱟᱭ ᱵᱟᱹᱫᱽ, ᱵᱟᱹᱫᱽ ᱮ ᱦᱮᱡ ᱞᱮᱱᱠᱷᱟᱱ ᱫᱚ ᱟᱫᱚᱞᱤᱧ, ᱟᱹᱞᱤᱧ ᱞᱤᱧ ᱮᱜᱮᱨᱮᱜᱼᱟ, ᱨᱟᱹᱜᱤ ᱨᱟᱠᱟᱵ ᱮᱱ ᱛᱟᱹᱞᱤᱧ, ᱮᱜᱮᱨᱮᱜᱼᱟ ᱞᱤᱧ᱾ ᱮᱜᱮᱨᱮᱫ ᱠᱷᱟᱱ ᱫᱚᱞᱤᱧ ᱵᱟᱱᱟ ᱦᱚᱲ ᱛᱮ, ᱦᱚᱯᱚᱱ ᱮᱨᱟ ᱛᱤᱧ ᱟᱨ ᱤᱧ ᱦᱟᱸᱜ ᱮᱜᱮᱨᱮᱜᱼᱟ ᱞᱤᱧ᱾ ᱮᱜᱮᱨ ᱠᱮᱫ ᱠᱷᱟᱱ ᱫᱚ ᱟᱫᱚ ᱦᱮᱡ ᱠᱟᱛᱮ ᱱᱚᱰᱮ ᱦᱟᱸᱜ ᱞᱤᱧ ᱦᱮᱡ ᱮᱱᱟ ᱥᱮ, ᱟᱫᱚ ᱱᱚᱰᱮ ᱦᱚᱸᱞᱤᱧ ᱮᱜᱮᱨᱮᱜᱼᱟ᱾ ᱩᱱ ᱡᱚᱠᱷᱚᱱ ᱠᱚ ᱢᱮᱛᱟ ᱟᱹᱞᱤᱧ ᱠᱟᱱᱟ, "ᱚᱨ ᱛᱩᱫᱮ ᱵᱤᱱ ᱱᱟ ᱟᱨ ᱠᱩᱞᱤᱭᱮ ᱵᱤᱱ, ᱵᱟᱹᱵᱤᱱ ᱠᱩᱞᱤ ᱫᱟᱲᱮᱭᱟᱭ ᱠᱟᱱᱟ, ᱚᱨ ᱛᱩᱫ ᱠᱟᱛᱮ ᱠᱩᱞᱤ ᱟᱹᱜᱩᱭᱮ ᱵᱤᱱ ᱥᱮ, ᱪᱮᱫ ᱞᱮᱠᱟᱭ ᱤᱭᱟᱹ ᱠᱟᱜᱼᱟᱭ, ᱫᱚᱥ ᱠᱟᱜᱼᱟᱭ ᱥᱮ ᱟᱞᱮ ᱞᱮ ᱫᱚᱥ ᱠᱟᱜᱼᱟ ᱥᱮ ᱩᱱᱤ ᱫᱚᱥ ᱠᱟᱜᱼᱟᱭ", ᱢᱮᱱᱟᱭ, "ᱚᱨ ᱵᱮᱨᱮᱫ ᱟᱹᱜᱩᱭᱮ ᱵᱤᱱ ᱟᱨ ᱠᱩᱞᱤᱭᱮ ᱵᱤᱱ ᱚᱠᱟ ᱠᱮᱜᱼᱟ ᱠᱚ᱾" ᱟᱫᱚ ᱞᱤᱧ ᱢᱮᱱᱟ, "ᱟᱢ ᱦᱚᱸ ᱛᱟᱦᱚᱞᱮ ᱟᱢ ᱵᱟᱵᱟ ᱚᱨ ᱛᱩᱫ ᱟᱹᱜᱩᱭᱮᱢ ᱥᱮ ᱟᱨ ᱩᱱᱤ ᱠᱩᱞᱤᱭᱮᱢ ᱥᱮ, ᱟᱢ ᱪᱮᱫ ᱞᱮᱠᱟᱱ ᱦᱚᱲ ᱠᱟᱱᱟᱢ?" ᱢᱮᱛᱟᱭ ᱠᱟᱹᱱᱟᱹᱧ ᱩᱱᱤ ᱢᱩᱱᱤ ᱵᱩᱲᱦᱤ, ᱢᱮᱛᱟᱭ ᱠᱟᱹᱱᱟᱹᱧ, "ᱟᱢ ᱵᱟᱵᱟ ᱚᱨ ᱛᱩᱫᱮ ᱢᱮ ᱟᱨ ᱟᱢ ᱠᱩᱞᱤᱭᱮᱢ, ᱜᱚᱡ ᱦᱚᱲ ᱠᱩᱞᱤᱭᱮ ᱠᱚᱢ᱾" ᱚᱱᱟ ᱢᱮᱛᱟᱞᱤᱧ ᱠᱟᱱ ᱫᱚ ᱠᱩᱞᱤ᱾ ᱮᱱᱠᱷᱟᱱ ᱩᱱ ᱡᱚᱠᱷᱚᱱ ᱦᱚᱯᱚᱱ ᱮᱨᱟᱭ ᱢᱮᱛᱟᱭ ᱠᱟᱱᱟ, ᱢᱮᱛᱟᱭ ᱠᱟᱱᱟ, "ᱥᱮᱛᱟ ᱞᱮᱠᱟ ᱱᱚᱰᱮ ᱜᱮᱵᱤᱱ ᱟᱹᱪᱩᱨ ᱵᱟᱲᱟᱭ ᱠᱟᱱᱟ, ᱱᱚᱰᱮ ᱜᱮᱵᱤᱱ ᱟᱹᱪᱩᱨ ᱵᱟᱲᱟᱭ ᱠᱟᱱᱟ, ᱩᱠᱩᱨ ᱵᱤᱱ ᱪᱟᱞᱟᱣ ᱫᱟᱲᱮᱭᱟᱜ ᱠᱟᱱᱟ, ᱩᱠᱩᱨ ᱵᱤᱱ ᱪᱟᱞᱟᱣ ᱫᱟᱲᱮᱭᱟᱜ ᱠᱟᱱᱟ?" ᱮᱱᱠᱷᱟᱱ ᱛᱟᱭᱚᱢ ᱠᱷᱚᱱ ᱞᱟᱹᱭ, ᱢᱩᱱᱤ ᱦᱟᱲᱟᱢ ᱢᱮᱱᱟᱭ, "ᱧᱮᱞ ᱵᱤᱱᱟᱹᱧ᱾" ᱟᱫᱚ ᱪᱮᱫ ᱞᱮᱠᱟ? ᱢᱮᱱᱟᱭ, "ᱚᱰᱚᱠᱚᱜ ᱠᱟᱱᱟᱭ, ᱵᱚᱞᱚᱱ ᱠᱟᱱᱟᱭ, ᱧᱮᱞᱮ ᱵᱤᱱ᱾" ᱦᱮᱸ? ᱪᱮᱫ ᱞᱮᱠᱟ ᱟᱨᱮᱢ ᱧᱮᱞᱮ ᱞᱟᱹᱜᱤᱫ? ᱢᱮᱛᱟᱭ ᱠᱟᱹᱱᱟᱹᱧ, "ᱧᱮᱞ ᱠᱟᱛᱷᱟᱢ ᱞᱟᱹᱭᱮᱫ ᱫᱚ, ᱤᱧ ᱦᱚᱸ ᱛᱟᱭᱚᱢ ᱥᱚᱠᱛᱚᱧ ᱮᱜᱮᱨᱮᱫ ᱠᱟᱱᱟ᱾" ᱢᱮᱱᱟ, "ᱧᱮᱞ ᱠᱟᱛᱷᱟ ᱫᱚ ᱪᱮᱫ? ᱪᱮᱫ ᱠᱟᱛᱷᱟᱢ ᱢᱮᱛᱟᱦᱟᱜ ᱞᱤᱧᱟ ᱚᱱᱟ ᱧᱮᱞ ᱮᱢ ᱢᱮᱱᱮᱫ ᱫᱚ?" ᱮᱱᱠᱷᱟᱱ, ᱦᱮᱸ? ᱮᱱᱠᱷᱟᱱ ᱩᱱᱤ ᱵᱟᱹᱵᱩ ᱜᱤᱫᱽᱨᱟᱹ ᱦᱚᱸ, ᱱᱩᱱᱤ ᱦᱚᱸ ᱵᱚᱛᱚᱨ ᱛᱮ ᱢᱮᱱᱟᱭ, "ᱮᱭᱳ, ᱤᱧ ᱫᱚ ᱱᱚᱰᱮ ᱫᱚ ᱵᱟᱹᱧ ᱛᱟᱦᱮᱱᱟ, ᱤᱧ ᱫᱚ ᱡᱟᱦᱟᱸ ᱨᱮᱜᱮ, ᱯᱟᱪᱷᱮ ᱤᱧ ᱦᱚᱸᱠᱚ ᱜᱩᱡᱤᱧᱟ᱾" ᱦᱮᱸ? ᱮᱱᱠᱷᱟᱱ ᱩᱱᱤ ᱜᱤᱫᱽᱨᱟᱹ ᱦᱚᱸ ᱵᱟᱭ ᱛᱟᱦᱮᱱ ᱠᱟᱱ ᱠᱷᱟᱱ ᱫᱚ ᱩᱱᱤ ᱫᱚ ᱵᱟᱹᱧ ᱤᱭᱟᱹ ᱠᱟᱫᱮᱭᱟ, ᱢᱮᱛᱟᱭ ᱠᱟᱱᱟ, "ᱛᱟᱦᱚᱞᱮ ᱟᱞᱚᱢ ᱛᱟᱦᱮᱱᱟ, ᱡᱟᱦᱟᱸ ᱨᱮᱜᱮ ᱛᱟᱦᱮᱱ ᱢᱮ᱾" ᱟᱞᱮ ᱫᱚ ᱟᱨ ᱩᱱᱤ ᱞᱮ ᱜᱚᱡ ᱠᱟᱫᱮ, ᱩᱱᱤ ᱞᱮ ᱜᱚᱡᱮ, ᱚᱱᱟ ᱫᱚ ᱯᱩᱨᱟᱹ ᱢᱮᱱᱟᱜᱼᱟ᱾ ᱦᱳᱭ ᱛᱚ, ᱟᱨ ᱩᱱᱤ ᱦᱚᱸ ᱠᱚ ᱩᱱ ᱡᱚᱠᱷᱚᱱ ᱠᱚ ᱞᱟᱹᱭ ᱠᱮᱜᱼᱟ, ᱢᱮᱱᱟ, ᱟᱨ ᱢᱤᱫᱴᱮᱱ ᱞᱮ ᱜᱚᱡ ᱟᱠᱟᱫᱮᱭᱟ ᱥᱮ, ᱩᱱᱤ ᱦᱚᱸᱞᱮ ᱜᱚᱡ ᱛᱟᱨᱟᱭ ᱜᱮᱭᱟ᱾ ᱩᱱᱤ ᱦᱚᱸᱞᱮ ᱜᱚᱡᱮᱭᱟ, ᱢᱤᱫᱴᱟᱝ ᱞᱮ ᱜᱚᱡ ᱟᱠᱟᱫᱮᱭᱟ ᱥᱮ, ᱱᱩᱭ ᱦᱚᱸᱞᱮ ᱜᱚᱡᱮ ᱜᱮᱭᱟ᱾ ᱜᱚᱡᱮᱭᱟᱞᱮ᱾ ᱟᱫᱚ ᱤᱧ ᱢᱮᱱᱟ, ᱟᱫᱚ ᱟᱞᱮ ᱫᱚ ᱪᱮᱫ ᱞᱮ ᱫᱳᱥ ᱟᱠᱟᱫᱼᱟ? ᱦᱮᱸ? ᱦᱚᱲ ᱥᱟᱶ ᱱᱮᱭᱟᱣ ᱦᱚᱸ ᱵᱟᱞᱮ ᱱᱮᱭᱟᱣ ᱠᱟᱱᱟ, ᱛᱟᱯᱟᱢ ᱦᱚᱸ ᱵᱟᱞᱮ ᱛᱟᱯᱟᱢ ᱠᱟᱱᱟ, ᱟᱨ ᱪᱮᱫ ᱞᱮ ᱫᱳᱥ ᱟᱠᱟᱫ ᱛᱮ ᱚᱱᱠᱟ ᱠᱚ ᱜᱚᱡᱮᱫ ᱞᱮᱭᱟ? ᱦᱮᱸ? ᱢᱮᱛᱟᱭ ᱠᱟᱹᱱᱟᱹᱧ᱾ ᱚᱱᱟ ᱠᱟᱨᱚᱱ ᱛᱮ ᱩᱱᱤ ᱜᱤᱫᱽᱨᱟᱹ ᱦᱚᱸ ᱱᱤᱛᱚᱜ ᱨᱮᱦᱚᱸ ᱩᱠᱩ ᱟᱠᱟᱫᱤᱧ, ᱦᱟᱸᱰᱮ ᱱᱟᱰᱮᱭ ᱠᱟᱱᱟᱭ, ᱦᱟᱸᱰᱮᱧ ᱵᱷᱮᱡᱟᱭ ᱠᱟᱱᱟ, ᱱᱟᱰᱮᱧ ᱵᱷᱮᱡᱟᱭ ᱠᱟᱱᱟ᱾ ᱚᱲᱟᱜ ᱨᱮᱢᱟ ᱦᱤᱡᱩᱜ ᱞᱮᱠᱟ ᱜᱮᱞᱤᱧ ᱵᱩᱡᱷᱟᱹᱣᱮᱫᱼᱟ, ᱪᱟᱢᱟᱞ ᱪᱩᱢᱩᱞ ᱜᱤᱧ ᱵᱩᱡᱷᱟᱹᱣᱮᱫᱼᱟ᱾ ᱢᱮᱛᱟᱭ ᱠᱟᱹᱱᱟᱹᱧ, "ᱮ ᱵᱟᱹᱵᱩ, ᱟᱢ ᱫᱚ ᱡᱟᱦᱟᱸ ᱨᱮᱜᱮ ᱛᱟᱦᱮᱱ ᱢᱮ, ᱤᱧ ᱫᱚᱠᱚ ᱜᱚᱡ ᱠᱤᱫᱤᱧ, ᱵᱟᱠᱚ ᱛᱩᱫ ᱠᱟᱹᱫᱤᱧᱟ, ᱚᱱᱟᱛᱮ ᱤᱧ ᱫᱚ ᱚᱲᱟᱜ ᱨᱮᱜᱮ ᱢᱤᱱᱟᱹᱧᱟ᱾" ᱴᱷᱤᱠ ᱜᱮᱭᱟ᱾ ᱵᱚᱭᱦᱟ ᱠᱚ, ᱟᱯᱮ ᱱᱚᱣᱟ ᱵᱷᱤᱰᱤᱭᱳ ᱢᱟ ᱱᱤᱛᱚᱜ ᱫᱷᱟᱹᱵᱤᱡ ᱧᱮᱞ ᱠᱟᱫᱟ ᱯᱮ, ᱱᱤᱛᱚᱜ ᱫᱷᱟᱹᱵᱤᱡ ᱵᱷᱤᱰᱤᱭᱳ ᱡᱩᱫᱤ ᱧᱮᱞ ᱠᱟᱫᱟ ᱯᱮ, ᱛᱟᱦᱚᱞᱮ ᱱᱚᱣᱟ ᱵᱷᱤᱰᱤᱭᱳ ᱠᱞᱤᱯ ᱧᱮᱞ ᱠᱟᱛᱮ ᱜᱮ ᱵᱩᱡᱽ ᱫᱟᱲᱮ ᱠᱟᱫᱟ ᱯᱮ ᱱᱚᱣᱟ ᱵᱷᱤᱰᱤᱭᱳ ᱫᱚ ᱚᱠᱟ ᱨᱮᱱᱟᱜ ᱠᱟᱱᱟ᱾ ᱟᱨ ᱚᱠᱟ ᱨᱮᱱᱟᱜ ᱠᱟᱱ ᱠᱷᱟᱱ ᱟᱯᱮ ᱡᱩᱫᱤ ᱵᱟᱰᱟᱭ ᱜᱮ ᱠᱷᱟᱱ ᱯᱮ, ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱯᱮ ᱡᱮ ᱚᱠᱟ ᱨᱮᱱᱟᱜ ᱠᱟᱱᱟ᱾ ᱚᱱᱟ ᱵᱷᱤᱰᱤᱭᱳ ᱵᱟᱨᱮᱛᱮ ᱡᱟᱦᱟᱸᱭ ᱠᱳᱱᱳ ᱚᱱᱟ ᱢᱟᱱᱮ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱮᱜᱮᱱᱥᱴ ᱨᱮ ᱡᱟᱦᱟᱸᱭ ᱠᱚ ᱦᱟᱛᱟᱣ ᱠᱟᱫᱟ ᱠᱚ ᱥᱮ ᱠᱮᱥ ᱵᱟᱝᱟ, ᱚᱱᱟ ᱦᱚᱸ ᱠᱟᱹᱡ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱛᱚ ᱚᱱᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾